ᱳᱢ ᱥᱟᱱᱛᱤ᱾ 16/12/2022, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱨᱤᱱᱤᱡ ᱫᱟᱨᱦᱟ, ᱥᱩᱠ ᱨᱤᱱᱤᱡ ᱫᱟᱨᱦᱟ, ᱥᱟᱱᱛᱤ ᱨᱤᱱᱤᱡ ᱫᱟᱨᱦᱟ, ᱡᱤᱣᱤ ᱟᱯᱟᱛ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱵᱟᱵᱟ ᱟᱨ ᱪᱟᱨᱠᱷᱟ ᱜᱮ ᱩᱭᱦᱟᱹᱨ ᱢᱮ᱾ ᱢᱚᱪᱟᱛᱮ ᱪᱮᱫ ᱦᱚᱸ ᱞᱟᱹᱭ ᱨᱮᱱᱟᱜ ᱞᱟᱹᱠᱛᱤ ᱵᱟᱹᱱᱩᱜᱼᱟ᱾ ᱥᱩᱢᱩᱝ ᱱᱚᱣᱟ ᱱᱚᱨᱚᱠ ᱠᱷᱚᱱᱟᱜ ᱢᱚᱱᱮᱢ ᱥᱟᱦᱟ ᱫᱟᱲᱮᱭᱟᱜ ᱠᱷᱟᱱ ᱜᱮ ᱮᱠᱫᱚᱢ ᱟᱢ ᱫᱚ ᱵᱤᱱ ᱟᱡᱟᱨᱤᱭᱟᱹᱢ ᱵᱮᱱᱟᱣ ᱩᱛᱟᱹᱨᱚᱜᱼᱟ᱾ ᱫᱩᱞᱟᱹᱲ ᱵᱮᱴᱟ, ᱵᱟᱵᱟ ᱟᱨ ᱪᱟᱨᱠᱷᱟ ᱜᱮ ᱩᱭᱦᱟᱹᱨ ᱢᱮ᱾ ᱢᱚᱪᱟᱛᱮ ᱪᱮᱫ ᱦᱚᱸ ᱞᱟᱹᱭ ᱨᱮᱭᱟᱜ ᱞᱟᱹᱠᱛᱤ ᱵᱟᱹᱱᱩᱜᱼᱟ᱾ ᱥᱩᱢᱩᱝ ᱱᱚᱣᱟ ᱱᱚᱨᱚᱠ ᱠᱷᱚᱱᱟᱜ ᱢᱚᱱᱮᱢ ᱥᱟᱦᱟ ᱫᱟᱲᱮᱭᱟᱜ ᱠᱷᱟᱱ ᱜᱮ ᱮᱠᱫᱚᱢ ᱟᱢ ᱫᱚ ᱵᱤᱱ ᱟᱡᱟᱨᱤᱭᱟᱹᱢ ᱵᱮᱱᱟᱣ ᱩᱛᱟᱹᱨᱚᱜᱼᱟ᱾ ᱠᱩᱠᱞᱤ, ᱵᱟᱵᱟ ᱩᱫᱩᱜ ᱫᱤᱥᱟᱹ ᱟᱹᱱᱤᱡ ᱦᱮᱡ ᱠᱟᱛᱮ ᱟᱡ ᱨᱮᱱ ᱜᱤᱫᱟᱹᱨ ᱠᱚᱣᱟᱜ ᱥᱚᱨᱮᱥ ᱦᱟᱯᱮᱱ ᱫᱤᱱ ᱨᱮ ᱵᱷᱩᱸᱡᱟᱹᱣ ᱠᱚ ᱵᱮᱱᱟᱣ ᱞᱟᱹᱜᱤᱫ ᱛᱮ ᱚᱠᱟᱴᱟᱜ ᱨᱟᱭ ᱮ ᱮᱢᱚᱜ ᱠᱟᱱᱟ? ᱵᱟᱵᱟ ᱩᱫᱩᱜ ᱫᱤᱥᱟᱹ ᱟᱹᱱᱤᱡ ᱦᱮᱡ ᱠᱟᱛᱮ ᱟᱡ ᱨᱮᱱ ᱜᱤᱫᱟᱹᱨ ᱠᱚᱣᱟᱜ ᱥᱚᱨᱮᱥ ᱦᱟᱯᱮᱱ ᱫᱤᱱ ᱨᱮ ᱵᱷᱩᱸᱡᱟᱹᱣ ᱠᱚ ᱵᱮᱱᱟᱣ ᱞᱟᱹᱜᱤᱫ ᱛᱮ ᱚᱠᱟᱴᱟᱜ ᱨᱟᱭ ᱮ ᱮᱢᱚᱜ ᱠᱟᱱᱟ? ᱛᱮᱞᱟ, ᱵᱮᱴᱟ, ᱱᱤᱛ ᱟᱢᱟᱜ ᱡᱷᱚᱛᱚᱣᱟᱜ ᱠᱷᱚᱛᱚᱢᱚᱜ ᱞᱟᱹᱜᱤᱫ, ᱱᱤᱛ ᱟᱢᱟᱜ ᱡᱷᱚᱛᱚᱣᱟᱜ ᱠᱷᱚᱛᱚᱢᱚᱜ ᱞᱟᱹᱜᱤᱫ, ᱪᱮᱫ ᱦᱚᱸ ᱠᱟᱹᱢᱤ ᱨᱮ ᱵᱟᱝ ᱦᱤᱡᱩᱜᱼᱟ᱾ ᱚᱱᱟᱛᱮ ᱥᱩᱫᱟᱢᱟ ᱫᱟᱹᱱᱜᱤ ᱟᱭᱳ ᱞᱮᱠᱟ ᱟᱢᱟᱜ ᱵᱷᱚᱵᱤᱥᱥᱚ ᱨᱮᱱᱟᱜ ᱱᱟᱯᱟᱭ ᱧᱟᱢ ᱠᱚ ᱵᱮᱱᱟᱣ ᱡᱚᱝ ᱢᱮ᱾ ᱵᱟᱵᱟ ᱰᱟᱭᱨᱮᱠᱴᱟᱨ ᱮ ᱦᱮᱡ ᱟᱠᱟᱱᱟ, ᱛᱚ ᱟᱢᱟᱜ ᱥᱟᱱᱟᱢ ᱞᱮᱠᱟᱱᱟᱜ ᱡᱤᱛᱠᱟᱹᱨ ᱡᱚᱝ ᱢᱮ᱾ ᱰᱟᱭᱨᱮᱠᱴᱟᱨ ᱦᱮᱡ ᱟᱠᱟᱱᱟ ᱵᱟᱵᱟ, ᱟᱢ ᱥᱟᱱᱟᱢ ᱞᱮᱠᱟᱱᱟᱜ ᱡᱤᱛᱠᱟᱹᱨ ᱡᱚᱝ ᱢᱮ᱾ ᱦᱟᱥᱯᱟᱛᱟᱞ ᱥᱟᱶᱛᱮ ᱠᱚᱞᱮᱡᱽ ᱠᱷᱩᱞᱟᱹᱣ ᱢᱮ, ᱡᱟᱦᱟᱸᱛᱮ ᱟᱹᱰᱤ ᱜᱟᱱ ᱠᱚᱣᱟᱜ ᱠᱚᱞᱭᱟᱱ ᱦᱩᱭᱩᱜ ᱢᱟ᱾ ᱥᱟᱱᱟᱢ ᱠᱚᱜᱮ ᱰᱟᱦᱟᱨ ᱞᱟᱹᱭ ᱟᱠᱚ ᱢᱮ᱾ ᱥᱟᱹᱨᱤ ᱢᱚᱛ ᱛᱮ ᱥᱚᱡᱷᱮ ᱛᱟᱲᱟᱢ ᱟᱠᱟ ᱛᱟᱦᱮᱱ ᱢᱮ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱳᱭᱞᱳ, ᱱᱚᱣᱟ ᱢᱩᱪᱟᱹᱫ ᱡᱚᱱᱚᱢ ᱨᱮ ᱯᱩᱨᱟᱹᱴᱟᱜ ᱥᱩᱫᱽᱫᱷᱚ ᱵᱮᱱᱟᱣᱜ ᱢᱮ, ᱵᱟᱵᱟᱦᱟᱜ ᱩᱭᱦᱟᱹᱨ ᱨᱮᱜᱮ ᱛᱟᱦᱮᱱ ᱢᱮ᱾ ᱱᱚᱣᱟ ᱯᱚᱛᱤᱛ ᱫᱩᱱᱤᱭᱟᱹ ᱠᱷᱚᱱᱟᱜ ᱢᱚᱱᱮ ᱥᱟᱦᱟ ᱠᱟᱜ ᱢᱮ᱾ ᱱᱚᱣᱟ ᱢᱩᱪᱟᱹᱫ ᱡᱚᱱᱚᱢ ᱨᱮ ᱯᱩᱨᱟᱹᱴᱟᱜ ᱥᱩᱫᱽᱫᱷᱚ ᱵᱮᱱᱟᱣᱜ ᱢᱮ, ᱵᱟᱵᱟᱦᱟᱜ ᱩᱭᱦᱟᱹᱨ ᱨᱮᱜᱮ ᱛᱟᱦᱮᱱ ᱢᱮ᱾ ᱱᱚᱣᱟ ᱯᱚᱛᱤᱛ ᱫᱩᱱᱤᱭᱟᱹ ᱠᱷᱚᱱᱟᱜ ᱢᱚᱱᱮ ᱥᱟᱦᱟ ᱠᱟᱜ ᱢᱮ᱾ ᱫᱚᱥᱟᱨ, ᱱᱤᱡᱮ ᱧᱮᱞᱚᱜ ᱪᱟᱨᱠᱷᱟ ᱫᱤᱦᱨᱤ ᱵᱮᱱᱟᱜ ᱦᱩᱭᱩᱜᱼᱟ᱾ ᱱᱤᱡᱮ ᱧᱮᱞᱚᱜ ᱪᱟᱨᱠᱷᱟ ᱫᱤᱦᱨᱤ ᱵᱮᱱᱟᱜ ᱦᱩᱭᱩᱜᱼᱟ᱾ ᱦᱟᱥᱯᱟᱛᱟᱞ ᱥᱟᱶᱛᱮ ᱠᱚᱞᱮᱡᱽ ᱠᱷᱩᱞᱟᱹᱣ ᱢᱮ, ᱟᱹᱰᱤᱜᱟᱱ ᱠᱚᱣᱟᱜ ᱠᱚᱞᱭᱟᱱ ᱠᱚᱨᱟᱣ ᱦᱩᱭᱩᱜ ᱛᱟᱢᱟ᱾ ᱦᱟᱥᱯᱟᱛᱟᱞ ᱥᱟᱶᱛᱮ ᱠᱚᱞᱮᱡᱽ ᱠᱷᱩᱞᱟᱹᱣ ᱢᱮ, ᱟᱹᱰᱤᱜᱟᱱ ᱠᱚᱣᱟᱜ ᱠᱚᱞᱭᱟᱱ ᱠᱚᱨᱟᱣ ᱦᱩᱭᱩᱜ ᱛᱟᱢᱟ᱾ ᱡᱷᱚᱛᱚ ᱯᱟᱹᱣᱲᱤ ᱨᱮᱜᱮ ᱥᱚᱨᱮᱥ, ᱥᱚᱨᱮᱥ ᱥᱟᱨᱡᱮᱱᱟᱜ ᱥᱟᱹᱨᱤ ᱢᱚᱛ ᱦᱟᱛᱟᱣ ᱦᱩᱭᱩᱜ ᱛᱟᱢᱟ᱾ ᱛᱷᱩᱢ, ᱢᱚᱱᱮ ᱢᱮᱫ ᱵᱩᱫᱽᱫᱷᱤ ᱛᱟᱞᱟᱛᱮ, ᱢᱚᱱᱮ ᱢᱮᱫ ᱟᱨ ᱵᱩᱫᱽᱫᱷᱤ ᱛᱟᱞᱟᱛᱮ ᱯᱮ ᱠᱟᱞ ᱵᱟᱰᱟᱭ ᱩᱭᱦᱟᱹᱨ ᱨᱮᱱᱟᱜ ᱟᱹᱭᱠᱟᱹᱣ ᱟᱹᱱᱤᱡ ᱡᱤᱛᱠᱟᱹᱨᱤᱭᱟᱹ ᱵᱷᱟᱹᱵᱤᱜ ᱢᱮ᱾ ᱢᱚᱱᱮ ᱢᱮᱫ ᱵᱩᱫᱽᱫᱷᱤ ᱛᱟᱞᱟᱛᱮ ᱯᱮ ᱠᱟᱞ ᱵᱟᱰᱟᱭ ᱩᱭᱦᱟᱹᱨ ᱨᱮᱱᱟᱜ ᱟᱹᱭᱠᱟᱹᱣ ᱟᱹᱱᱤᱡ ᱡᱤᱛᱠᱟᱹᱨᱤᱭᱟᱹ ᱵᱷᱟᱹᱵᱤᱜ ᱢᱮ᱾ ᱵᱟᱝ ᱮᱲᱮ ᱡᱚᱱᱚᱢ ᱨᱮᱱᱟᱜ ᱟᱹᱰᱤ ᱜᱚᱱᱚᱝᱟᱱ ᱥᱤᱨᱯᱟᱹ ᱠᱟᱱᱟ ᱫᱤᱵᱽᱭᱚ ᱵᱩᱫᱽᱫᱷᱤ, ᱱᱟᱯᱟᱭ ᱵᱩᱫᱽᱫᱷᱤ, ᱥᱟᱨᱪᱟ ᱵᱩᱫᱽᱫᱷᱤ, ᱥᱚᱨᱮᱥ ᱵᱩᱫᱽᱫᱷᱤ᱾ ᱫᱤᱵᱽᱭᱚ ᱵᱩᱫᱽᱫᱷᱤ ᱛᱟᱞᱟᱛᱮ ᱵᱟᱵᱟ ᱜᱮ ᱟᱢᱟᱜ ᱠᱚ ᱟᱨ ᱯᱮᱭᱟ ᱠᱟᱞ, ᱟᱢᱟᱜ ᱠᱚ ᱟᱨ ᱯᱮᱭᱟ ᱠᱟᱞ ᱠᱚ ᱯᱩᱥᱴᱟᱹᱣ ᱮᱢ ᱵᱟᱰᱟᱭ ᱫᱟᱲᱮᱭᱟᱜᱼᱟ᱾ ᱫᱤᱵᱽᱭᱚ ᱵᱩᱫᱽᱫᱷᱤ ᱛᱟᱞᱟ ᱛᱮᱜᱮ ᱵᱟᱵᱟ ᱜᱮ ᱟᱢᱟᱜ ᱠᱚ ᱟᱨ ᱯᱮᱭᱟ ᱠᱟᱞ ᱠᱚ ᱯᱩᱥᱴᱟᱹᱣ ᱮᱢ ᱵᱟᱰᱟᱭ ᱫᱟᱲᱮᱭᱟᱜᱼᱟ᱾ ᱫᱤᱵᱽᱭᱚ ᱵᱩᱫᱽᱫᱷᱤ ᱛᱮᱜᱮ ᱩᱭᱦᱟᱹᱨ ᱛᱟᱞᱟᱛᱮ ᱥᱟᱱᱟᱢ ᱫᱟᱲᱮ ᱠᱚ ᱟᱢ ᱨᱮᱢ ᱟᱫᱮᱨ ᱫᱟᱲᱮᱭᱟᱜᱼᱟ᱾ ᱫᱤᱵᱽᱭᱚ ᱵᱩᱫᱽᱫᱷᱤ ᱯᱮᱭᱟ ᱠᱟᱞ ᱨᱮᱱᱟᱜ ᱩᱭᱦᱟᱹᱨ ᱟᱹᱭᱠᱟᱹᱣ ᱚᱪᱚ ᱢᱮᱭᱟᱭ᱾ ᱫᱤᱵᱽᱭᱚ ᱵᱩᱫᱽᱫᱷᱤ ᱜᱮ ᱯᱮᱭᱟ ᱠᱟᱞ ᱨᱮᱱᱟᱜ ᱩᱭᱦᱟᱹᱨ ᱟᱹᱭᱠᱟᱹᱣ ᱦᱚᱪᱚ ᱢᱮᱭᱟᱭ᱾ ᱩᱱᱤ ᱥᱟᱢᱟᱝ ᱨᱮᱫᱚ ᱯᱮᱭᱟ ᱠᱟᱞ ᱜᱮ ᱯᱩᱥᱴᱟᱹᱣ ᱩᱛᱟᱹᱨᱚᱜᱼᱟ᱾ ᱡᱟᱦᱟᱸ ᱨᱮᱜᱮᱢ ᱪᱟᱞᱟᱜᱼᱟ, ᱡᱟᱦᱟᱸ ᱜᱮᱢ ᱵᱷᱟᱹᱵᱤᱛᱚᱜᱼᱟ, ᱡᱟᱦᱟᱸ ᱜᱮᱢ ᱞᱟᱹᱭᱟ, ᱢᱟᱲᱟᱝ ᱛᱟᱭᱚᱢ ᱨᱮᱱᱟᱜ ᱵᱩᱡᱽ ᱥᱩᱡᱽ ᱵᱩᱡᱷᱟᱹᱣ ᱠᱟᱛᱮ ᱠᱚᱨᱟᱣ ᱢᱮ᱾ ᱠᱩᱲᱟᱹᱭ ᱠᱚ ᱵᱟᱲᱟᱭ ᱠᱟᱛᱮ ᱠᱟᱹᱢᱤ ᱞᱮᱠᱷᱟᱱ ᱡᱤᱛᱠᱟᱹᱨ ᱮᱠᱟᱞ ᱛᱮ ᱦᱩᱭᱩᱜᱼᱟ᱾ ᱡᱟᱦᱟᱸᱭ ᱯᱮ ᱠᱟᱞᱮ ᱵᱟᱰᱟᱭ ᱫᱟᱲᱮᱭᱟᱜᱼᱟ ᱯᱩᱥᱴᱟᱹᱣ ᱥᱟᱺᱦᱤᱡ, ᱡᱟᱦᱟᱸ ᱨᱮᱜᱮᱭ ᱪᱟᱞᱟᱜᱼᱟ, ᱡᱟᱦᱟᱱᱟᱜ ᱜᱮᱭ ᱞᱟᱹᱭᱟ, ᱡᱟᱦᱟᱸ ᱜᱮᱭ ᱵᱷᱟᱹᱵᱤᱛᱚᱜᱼᱟ, ᱢᱟᱲᱟᱝ ᱛᱟᱭᱚᱢ ᱨᱮᱭᱟᱜ ᱵᱩᱡᱽ ᱥᱩᱡᱽ ᱠᱟᱛᱮ ᱜᱮ ᱩᱱᱤ ᱠᱚᱨᱟᱣᱟᱭ᱾ ᱟᱨ ᱠᱩᱲᱟᱹᱭ ᱠᱚ ᱵᱟᱲᱟᱭ ᱠᱟᱛᱮ ᱜᱮ ᱠᱟᱹᱢᱤ ᱞᱮᱠᱷᱟᱱ ᱡᱤᱛᱠᱟᱹᱨ ᱮᱠᱟᱞ ᱛᱮ ᱦᱩᱭᱩᱜᱼᱟ᱾ ᱦᱤᱛᱞᱟᱹᱭ, ᱡᱚᱛᱷᱟᱛ ᱦᱚᱨ ᱰᱟᱦᱟᱨ᱾ ᱡᱚᱛᱷᱟᱛ ᱦᱚᱨ ᱰᱟᱦᱟᱨ ᱩᱫᱩᱜ ᱮᱢ ᱠᱷᱚᱡᱽ ᱠᱟᱱ ᱠᱷᱟᱱ, ᱡᱤᱣᱤ ᱱᱤᱥᱟᱹ ᱛᱟᱞᱟᱛᱮ ᱵᱤᱱ ᱪᱤᱱᱛᱟᱹ ᱩᱭᱦᱟᱹᱨ ᱨᱮ ᱛᱷᱤᱨ ᱛᱟᱦᱮᱱ ᱢᱮ᱾ ᱡᱚᱛᱷᱟᱛ ᱦᱚᱨ ᱰᱟᱦᱟᱨ ᱩᱫᱩᱜ ᱮᱢ ᱠᱷᱚᱡᱽ ᱠᱟᱱ ᱠᱷᱟᱱ, ᱡᱤᱣᱤ ᱱᱤᱥᱟᱹ ᱛᱟᱞᱟᱛᱮ ᱵᱤᱱ ᱪᱤᱱᱛᱟᱹ ᱩᱭᱦᱟᱹᱨ ᱨᱮ ᱛᱷᱤᱨ ᱛᱟᱦᱮᱱ ᱢᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾